ᱦᱚᱸ, ᱥᱟᱱᱟᱢ ᱠᱚ ᱡᱚᱦᱟᱨ ᱜᱮ᱾ ᱦᱟᱯᱮ ᱱᱚᱜᱼᱚᱭ ᱛᱚᱨᱟ ᱟᱨᱦᱚᱸ ᱱᱤᱛᱚᱜ ᱢᱤᱫᱴᱤᱡ ᱱᱚᱰᱮ ᱟᱨ ᱢᱤᱫᱴᱤᱡ ᱵᱷᱤᱰᱤᱭᱳ ᱧᱚᱜ ᱱᱩᱠᱤᱱ ᱢᱮᱱᱟᱜ ᱠᱤᱱᱟ ᱱᱚᱰᱮ᱾ ᱱᱚᱰᱮ ᱪᱮᱫ ᱚᱱᱠᱟ ᱰᱮᱵᱷᱞᱚᱯᱢᱮᱱᱴ ᱢᱟ ᱵᱟᱝᱟ, ᱱᱚᱜᱼᱚ ᱱᱟ ᱫᱟᱨᱮ ᱠᱚᱠᱚ ᱨᱚᱦᱚᱭ ᱟᱠᱟᱫ, ᱱᱚᱣᱟ ᱪᱮᱫ ᱫᱟᱨᱮ ᱠᱚ ᱨᱚᱦᱚᱭ ᱟᱠᱟᱫ, ᱱᱩᱠᱤᱱ ᱠᱟᱹᱴᱤᱡ ᱠᱩᱞᱤ ᱧᱚᱜ ᱠᱤᱱᱟ᱾ ଏଟା କି ଗଛଟା ମଉସା? ମଉସା, ଏ ମଉସା, ମଉସା, ଏପଟେ ଶୁଣ, ଏଟା କି ଗଛଟା? ହଁ, ଏଇଟା ମୁଁ ତୁମକୁ ଛାଡ଼ିବି, ଭିଡିଓ କରୁଛି, ଦେଖିବେ ଲୋକ, ହେଲା, ତୁମକୁ ଲୋକ ଦେଖିବେ ଏଇଟା, ହେଲା, ପୃଥିବୀର ଲୋକ ଦେଖିବେ ତୁମକୁ। ହଁ, ଏଇଟା କିଏ ଲଗେଇଛି? ଏଟା ଫରେଷ୍ଟ ବାଲା ନା କଲେକ୍ଟର ନା କୋଉଠୁ? କଲେକ୍ଟର। କଲେକ୍ଟର। ଆଉ ତୁମର ଗାଁ କୋଉଠି? ଏ ତଲେ। ତଲେ କି ଗାଁ? ନତଲାମ୍ବ। ହଁ? ᱱᱚᱛᱞᱟᱢᱵᱚ᱾ ᱦᱚᱸ᱾ ᱠᱟᱱᱴᱤ᱾ ᱱᱩᱭ ᱫᱚ ᱠᱟᱱᱴᱤ ᱨᱤᱱᱤᱡ ᱠᱟᱱᱟᱭ, ᱱᱩᱭ ᱠᱟᱱᱴᱤ ᱢᱮᱱᱟᱜᱼᱟ, ᱠᱟᱱᱴᱤ ᱢᱤᱫᱴᱤᱡ ᱟᱹᱛᱩ᱾ ᱱᱩᱭ ᱫᱚ ᱱᱚᱜᱼᱚᱭ ᱱᱚᱰᱮ ᱱᱤᱭᱟᱹ ᱠᱚ ᱨᱚᱦᱚᱭ ᱵᱟᱲᱟᱭᱮᱫᱼᱟ ᱠᱚ᱾ ᱱᱚᱣᱟ ᱫᱚ ᱡᱤᱞᱟ ᱯᱚᱨᱤᱥᱚᱫ ᱱᱟᱭ ᱜᱮ? ᱢᱚᱱ ᱡᱟᱱᱤ᱾ ᱱᱚᱰᱮ ᱠᱷᱚᱱ ᱪᱮᱫ ᱞᱮᱠᱟ ᱧᱮᱞᱚᱜ ᱠᱟᱱᱟ, ᱦᱟᱱᱮ ᱞᱟᱛᱟᱨ ᱥᱮᱱ ᱧᱮᱞ ᱯᱮ ᱦᱟᱱᱮ᱾ ᱦᱮᱸ᱾ ᱮᱴᱟ ᱠᱤ ᱜᱚᱪᱷ ᱠᱚᱭᱞᱚ? ᱯᱟᱭᱤᱱ᱾ ᱯᱟᱭᱤᱱ ᱫᱟᱨᱮ, ᱪᱮᱫ ᱫᱟᱨᱮ ᱱᱚᱜᱼᱚᱭ ᱠᱚ ᱚᱱᱮ ᱚᱱᱠᱟ ᱠᱚ ᱤᱭᱟᱹᱭᱮᱫᱼᱟ, ᱧᱮᱞ ᱯᱮ, ᱚᱱᱟ ᱯᱟᱭᱤᱱ ᱫᱟᱨᱮ ᱠᱚ ᱢᱮᱱᱮᱫᱼᱟ᱾ ᱱᱚᱜᱼᱚ ᱱᱚᱝᱠᱟ ᱦᱟᱱᱮ ᱚᱱᱠᱟ, ᱱᱚᱜᱼᱚ ᱱᱚᱝᱠᱟ ᱦᱩᱭᱩᱜ ᱠᱟᱱᱟ ᱫᱮᱣᱢᱟᱲᱤ ᱴᱚᱯ ᱵᱷᱤᱭᱩ, ᱴᱚᱯ ᱠᱷᱚᱱᱟᱜ ᱚᱱᱟ ᱞᱟᱛᱟᱨ ᱪᱮᱛᱟᱱ ᱠᱷᱚᱱ ᱢᱤᱫᱴᱮᱱ ᱤᱭᱟᱹ ᱢᱮᱱᱟᱜᱼᱟ, ᱯᱟᱨᱠᱤᱝ ᱞᱮᱠᱟ ᱢᱮᱱᱟᱜᱼᱟ, ᱚᱱᱠᱟ ᱯᱟᱨᱠᱤᱝ ᱨᱮ ᱢᱮᱱᱟᱜ ᱟᱠᱟᱫ ᱞᱤᱧᱟ, ᱯᱟᱨᱠᱤᱝ ᱨᱮᱱᱟᱜ᱾ ᱛᱟᱦᱞᱮ ᱟᱹᱰᱤ ᱪᱮᱦᱨᱟ ᱢᱟ ᱧᱮᱞᱚᱜ ᱠᱟᱱ ᱜᱮᱭᱟ ᱜᱚᱴᱟ ᱜᱮ, ᱧᱮᱞ ᱛᱮᱢᱟ ᱱᱚᱜᱼᱚ ᱱᱚᱝᱠᱟ᱾ ᱱᱚᱰᱮᱱᱟᱜ ᱠᱤᱱᱛᱩ ᱱᱚᱰᱮ ᱠᱷᱚᱱᱟᱜ ᱟᱨᱚ ᱫᱚᱦᱲᱟᱧ ᱱᱮᱦᱚᱨ ᱟᱯᱮ ᱠᱟᱱᱟ, ᱟᱯᱮᱭᱟᱜ ᱢᱟᱱᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ ᱛᱟᱦᱮᱸᱭᱮᱱᱟ᱾ ᱮᱴᱤ ᱠᱮᱛᱮ ᱞᱮᱠᱷᱟ ᱫᱚ ᱢᱚᱥᱟ ᱛᱩᱢᱠᱩ? କେ ଜାଣେ ଆଜ୍ଞା। ନାଇଁ ତ। ପଇସା ମିଳି ନାହିଁ? ନାଇଁ ତ। ଆଉ କେବେ ମିଳିବ? କେ ଜାଣେ। କେତେ ଦିନ ହେଲା କାମ କରୁଛ? ମାସେ ଏକା, 2 ମାସ ହେଇଛି ବେ। 2 ମାସ? ଏବେ ତ ନାଇଁ। ᱠᱮᱛᱮ ᱞᱮᱠᱷᱟ ᱫᱮᱞᱟᱭᱱᱤ ᱵᱟᱵᱟ? ᱱᱩᱠᱤᱱ ᱵᱟᱨ ᱵᱚᱸᱜᱟ ᱦᱩᱭᱱᱟ ᱯᱩᱭᱥᱟᱹ ᱵᱟᱠᱚ ᱮᱢᱟ ᱠᱟᱣᱟᱫ ᱠᱤᱱᱟ᱾ ᱠᱟᱹᱢᱤ ᱟᱠᱟᱫ ᱠᱤᱱ ᱢᱮᱱᱠᱷᱟᱱ ᱵᱟᱨ ᱵᱚᱸᱜᱟ ᱦᱩᱭᱱᱟ ᱯᱩᱭᱥᱟᱹ ᱵᱟᱠᱚ ᱮᱢᱟ ᱠᱟᱣᱟᱫ ᱠᱤᱱᱟ᱾ ᱦᱮᱞᱮ ହଉ, ତୁମେ ଟିକେ ଖାଲି ଏତିକି ଆଜ୍ଞାଙ୍କର ଇଏଟା ଚ୍ୟାନେଲଟା ଟିକେ ଲାଇକ୍ କରବ, ସେୟାର କରବ, ସବସ୍କ୍ରାଇବର କରବ, କୁହ ଟିକେ। ହଁ। ହଇ, ଆଜ୍ଞାଙ୍କର ଏମିତି କରିକିନା, ଆଜ୍ଞାଙ୍କର ଚ୍ୟାନେଲଟାକୁ ଟିକେ ଲାଇକ୍ କରିବ, ଏମିତି କରିଦିଅ, ଏମିତି କରିଦିଅ। ହଁ, ଲାଇକ୍ କରିବ ବୋଲିକି କହିଦିଅ। କହିଦିଅ। ᱦᱚᱸ᱾ ᱱᱩᱠᱩ ᱢᱟ ᱚᱱᱠᱟ ᱦᱚᱸ ᱛᱟᱵᱚ ᱩᱲᱤᱭᱟ ᱠᱚ ᱢᱟ ᱚᱱᱠᱟ ᱢᱟ ᱠᱷᱟᱥ ᱛᱮ ᱵᱟᱠᱚ ᱵᱩᱡᱷᱟᱹᱣᱟ᱾ ᱦᱳᱭ᱾ ᱛᱚᱵᱮ ᱨᱮᱦᱚᱸ ᱠᱚᱨᱟᱣ ᱠᱟᱹᱧ, ᱢᱮᱱᱠᱷᱟᱱ ᱤᱧ ᱜᱮ ᱟᱯᱮ ᱴᱷᱮᱱ ᱠᱷᱚᱱᱟᱜ ᱱᱮᱦᱚᱨ, ᱫᱤᱭᱚ, 10 ᱴᱟᱠᱟ ᱞᱟᱭᱤᱠ, ᱫᱤᱭᱚ᱾ ᱥᱟᱵᱥᱠᱨᱟᱭᱤᱵ ᱟᱨ ᱥᱮᱭᱟᱨ ᱟᱯᱮ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ᱾ ᱱᱚᱜᱼᱚᱭ ᱛᱚᱨᱟ ᱟᱨᱦᱚᱸ ᱢᱟ, ᱟᱨᱦᱚᱸ ᱢᱮᱱᱟᱜᱼᱟ ᱚᱱᱠᱟ ᱜᱮ ᱱᱟᱜ ᱵᱷᱤᱭᱩ ᱢᱮᱱᱟᱜᱼᱟ, ᱟᱨᱦᱚᱸ ᱚᱱᱠᱟᱧ ᱫᱮᱠᱷᱟᱣ ᱟᱯᱮᱭᱟ᱾ ᱦᱟᱭ, ᱱᱚᱣᱟ ᱟᱨᱦᱚᱸ ᱢᱤᱫ ᱴᱷᱮᱱ ᱨᱮᱱᱟᱜ ᱥᱤᱱ ᱠᱟᱱᱟ, ᱱᱚᱣᱟ ᱫᱮᱣᱢᱟᱲᱤ ᱪᱚᱴ ᱨᱮᱜᱮ᱾ ᱪᱮᱛᱟᱱ ᱠᱷᱚᱱᱟᱜ ᱫᱚᱧ ᱟᱬᱜᱚ ᱧᱚᱜ ᱟᱠᱟᱱᱟ, ᱟᱬᱜᱚ ᱧᱚᱜ ᱠᱟᱛᱮ ᱱᱟᱥᱮ ᱞᱟᱛᱟᱨ ᱨᱮᱱᱟᱜ ᱥᱤᱱ ᱠᱟᱱᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱡᱚᱛᱚ ᱠᱚᱴᱷᱮᱱ ᱱᱮᱦᱚᱨ ᱨᱮᱱᱟᱜ ᱱᱤᱦᱟᱹᱛᱤ ᱯᱮ ᱠᱚᱢᱮᱱᱴ ᱜᱮᱭᱟ ᱯᱮ, ᱪᱤᱠᱟᱹᱛᱮ ᱱᱟᱦᱟᱜ ᱱᱚᱣᱟ ᱢᱟ ᱫᱮᱣᱢᱟᱲᱤ ᱠᱟᱱᱟ, ᱪᱤᱠᱟᱹᱛᱮ ᱳᱰᱤᱥᱟ ᱨᱮᱱᱟᱜ ᱤᱭᱟᱹ ᱠᱟᱱᱟ, ᱡᱚᱛᱚ ᱠᱷᱚᱱᱟᱜ ᱩᱥᱩᱞ ᱵᱩᱨᱩ᱾ ᱱᱚᱜᱼᱚ ᱱᱚᱰᱮ, ᱱᱚᱜᱼᱚ ᱱᱚᱝᱠᱟ, ᱱᱚᱜᱼᱚᱭ ᱛᱚᱨᱟ, ᱱᱚᱜᱼᱚ ᱱᱚᱰᱮ ᱪᱮᱫ ᱞᱮᱠᱟ ᱧᱮᱞᱚᱜ ᱠᱟᱱᱟ᱾ ᱩᱱᱟᱹᱜ ᱵᱟᱠᱚ ᱪᱮᱨᱦᱟ ᱟᱠᱟᱫ ᱨᱮᱦᱚᱸ, ᱡᱟᱦᱟᱸ ᱛᱤᱱᱟᱹᱜ ᱠᱚ ᱪᱮᱨᱦᱟ ᱟᱠᱟᱫᱼᱟ, ᱪᱚᱲᱟᱜ ᱵᱟ ᱫᱚ ᱚᱱᱮ ᱠᱷᱟᱹᱞᱤ ᱪᱮᱛᱟᱱ ᱩᱥᱩᱞ ᱵᱩᱨᱩ ᱠᱷᱟᱹᱛᱤᱨ ᱛᱮᱠᱚ ᱦᱚᱲ ᱠᱚ ᱦᱤᱡᱩᱜ ᱠᱟᱱ ᱜᱮᱭᱟ᱾ ᱱᱚᱜᱼᱚ ᱱᱚᱝᱠᱟ ᱛᱟᱵᱚᱱ ᱱᱚᱜᱼᱚᱭ ᱯᱩᱨᱟᱹ ᱱᱚᱜᱼᱚ ᱱᱚᱛᱮ ᱠᱷᱚᱱᱟᱜ ᱢᱟ ᱵᱤᱥᱛᱤ, ᱱᱚᱜᱼᱚ ᱱᱚᱛᱮ ᱠᱷᱚᱱᱟᱜ ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱪᱮᱨᱦᱟ ᱢᱟ ᱟᱹᱰᱤ ᱱᱟᱯᱟᱭ ᱜᱮ ᱧᱮᱞᱚᱜ ᱠᱟᱱᱟ ᱱᱚᱰᱮ ᱠᱷᱚᱱᱟᱜ ᱢᱟ ᱧᱮᱞ ᱡᱚᱝ ᱢᱟ᱾ ᱧᱮᱞᱛᱮ ᱱᱚᱜᱼᱚ ᱱᱚᱰᱮ, ᱱᱚᱜᱼᱚ ᱱᱚᱝᱠᱟ ᱫᱚ ᱢᱟᱱᱮ ᱛᱤᱱᱟᱹᱜ ᱪᱮᱨᱦᱟ ᱧᱮᱞᱚᱜ ᱠᱟᱱᱟ᱾ ᱱᱚᱜᱼᱚ ᱱᱚᱝᱠᱟᱛᱮ ᱱᱚᱰᱮᱢ ᱠᱚᱭᱚᱜ ᱞᱮᱠᱷᱟᱱ ᱩᱱᱟᱹᱜ ᱪᱮᱨᱦᱟ ᱧᱮᱞᱚᱜ ᱠᱟᱱᱟ᱾ ᱧᱮᱞ ᱛᱮᱢᱟ ᱵᱟᱭ ᱵᱷᱟᱜᱟᱣ ᱜᱮᱭᱟ, ᱡᱟᱦᱟᱸ ᱛᱤᱱᱟᱹᱜ ᱮᱢ ᱧᱮᱞᱟ ᱩᱱᱟᱹᱜ ᱜᱮ ᱪᱮᱨᱦᱟ ᱧᱮᱞᱚᱜ ᱠᱟᱱᱟ᱾ ᱟᱨ ᱜᱚᱴᱟ ᱜᱮ ᱡᱟᱦᱟᱸ ᱨᱮᱜᱮᱢ ᱧᱮᱞ ᱚᱸᱰᱮ ᱜᱮ ᱪᱮᱨᱦᱟ ᱧᱮᱞᱚᱜ ᱠᱟᱱᱟ᱾ ᱛᱟᱦᱞᱮ ᱟᱵᱚ ᱥᱮᱱ ᱞᱮᱠᱟᱱ ᱵᱩᱨᱩ ᱵᱟᱝ ᱠᱟᱱᱟ ᱛᱚ, ᱚᱱᱟ ᱪᱤᱠᱟᱹ ᱜᱮ ᱱᱚᱛᱮ ᱠᱟᱹᱴᱤᱡ ᱧᱮᱧᱮᱞ ᱠᱚ ᱦᱤᱡᱩᱜ ᱠᱟᱱᱟ᱾ ᱟᱵᱚ ᱥᱮᱱ ᱞᱮᱠᱟᱱ ᱵᱩᱨᱩ ᱠᱷᱟᱱ ᱫᱚ ᱚᱠᱚᱭ ᱦᱩᱱᱟᱹᱝ ᱱᱚᱰᱮ ᱫᱚ ᱦᱮᱡ ᱦᱚᱸ ᱵᱟᱠᱚ ᱦᱮᱡᱼᱟ᱾ ᱫᱟᱨᱮ ᱛᱟᱦᱮᱸ ᱠᱚᱜᱼᱟ, ᱫᱷᱤᱨᱤ ᱛᱟᱦᱮᱸ ᱠᱚᱜᱼᱟ, ᱦᱟᱹᱛᱤ ᱠᱚ ᱛᱟᱦᱮᱸ ᱠᱚᱜᱼᱟ, ᱦᱟᱹᱬᱩ ᱠᱚ ᱛᱟᱦᱮᱸ ᱠᱚᱜᱼᱟ ᱦᱩᱱᱟᱹᱝ ᱦᱚᱸ, ᱥᱮ ᱵᱟᱨ ᱠᱤᱱᱛᱩ ᱱᱚᱛᱮ ᱫᱚ ᱱᱟ ᱦᱟᱹᱛᱤ ᱢᱮᱱᱟᱜ ᱠᱚᱣᱟ ᱪᱮ ᱫᱷᱤᱨᱤ ᱢᱮᱱᱟᱜᱼᱟ ᱪᱮ ᱫᱟᱨᱮ ᱢᱮᱱᱟᱜᱼᱟ ᱪᱮ ᱦᱟᱹᱛᱤ ᱢᱮᱱᱟᱜᱼᱟ ᱪᱮ ᱦᱟᱹᱬᱩ ᱢᱮᱱᱟᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱚᱱᱟ ᱠᱷᱟᱹᱛᱤᱨ ᱱᱚᱰᱮ ᱫᱚᱠᱚ ᱦᱤᱡᱩᱜ ᱠᱟᱱᱟ ᱯᱟᱞᱮ ᱦᱚᱲ᱾ ᱟᱨ ᱟᱵᱚ ᱯᱟᱠᱲᱟ ᱵᱩᱨᱩ ᱨᱮ ᱵᱟᱲᱮ ᱥᱮ ᱚᱸᱰᱮ ᱠᱚ ᱦᱤᱡᱩᱜ ᱠᱟᱱ ᱨᱮᱦᱚᱸ ᱵᱚᱱ, ᱛᱷᱚᱲᱤ ᱩᱱᱟᱹᱜ ᱠᱚ ᱦᱤᱡᱩᱜ ᱠᱟᱱᱟ᱾ ᱱᱚᱜᱼᱚ ᱱᱚᱝᱠᱟ ᱦᱟᱱᱮ, ᱦᱟᱱᱮ ᱟᱹᱰᱤ ᱪᱮᱨᱦᱟ ᱜᱮ ᱧᱮᱞᱚᱜ ᱠᱟᱱᱟ ᱧᱮᱞ ᱫᱚ᱾ ᱤᱧᱟᱹᱜ ᱢᱮᱫ ᱛᱮᱫᱚ ᱱᱟᱦᱟᱜ ᱪᱮᱨᱦᱟ ᱜᱤᱧ ᱧᱮᱞᱮᱫ ᱟᱹᱧ᱾ ᱟᱫᱚ ᱚᱱᱮ ᱥᱩᱨᱮᱢ ᱦᱮᱡ ᱞᱮᱱ ᱮᱱᱟᱝ ᱴᱷᱤᱠᱟᱹᱜᱼᱟ, ᱚᱱᱟ ᱫᱚ ᱡᱟᱦᱟᱸᱭ ᱠᱚᱯᱮ ᱧᱮᱞ ᱨᱮᱦᱚᱸ ᱥᱩᱨ ᱠᱷᱚᱱᱟᱜ ᱮᱱᱟᱝ ᱴᱷᱤᱠᱟᱹᱜᱼᱟ ᱪᱮᱫ ᱞᱮᱠᱟ ᱧᱮᱞᱚᱜ ᱠᱟᱱᱟ᱾ ᱦᱚᱸ, ᱢᱟ ᱛᱚᱵᱮ ᱱᱤᱦᱟᱹᱛᱤ ᱯᱮ ᱞᱟᱭᱤᱠ ᱟᱯᱮ, ᱟᱨ ᱱᱟᱣᱟ ᱥᱟᱵᱥᱠᱨᱟᱭᱤᱵ ᱟᱯᱮ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ᱾